ᱡᱚᱦᱟᱨ ᱥᱟᱱᱟᱢ ᱠᱚᱜᱮ, ᱤᱯᱤᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱛᱤᱦᱤᱧ ᱱᱚᱝᱠᱟᱱᱟᱜ ᱢᱤᱫᱴᱮᱡ ᱰᱟᱦᱟᱨᱤᱧ ᱞᱟᱹᱭ ᱛᱟᱵᱚᱱᱟ, ᱡᱟᱦᱟᱸ ᱰᱟᱦᱟᱨ ᱫᱚ ᱟᱢ ᱡᱟᱦᱟᱸᱴᱟᱜ ᱛᱮᱜᱮᱢ ᱯᱟᱲᱦᱟᱜᱼᱟ, ᱥᱟᱭᱮᱱᱥ, ᱟᱨᱴᱥ, ᱠᱚᱢᱟᱨᱥ, ᱡᱟᱦᱟᱸᱴᱟᱜ ᱰᱟᱦᱟᱨ ᱛᱮᱜᱮᱢ ᱯᱟᱲᱦᱟᱜ ᱟᱢ, ᱩᱪᱪᱚ ᱢᱟᱫᱽᱫᱷᱚᱢᱤᱠᱮᱢ ᱯᱟᱥᱟᱢ, ᱟᱢ ᱚᱱᱟ ᱰᱟᱦᱟᱨ ᱛᱮᱜᱮ ᱯᱟᱲᱦᱟᱣ ᱯᱚᱨᱮᱢ ᱤᱧᱡᱤᱱᱤᱭᱟᱨᱮᱢ ᱦᱩᱭ ᱫᱟᱲᱮᱭᱟᱜᱼᱟ᱾ ᱱᱚᱝᱠᱟᱱᱟᱜ ᱰᱟᱦᱟᱨ ᱨᱮᱭᱟᱜ ᱠᱟᱛᱷᱟ ᱜᱤᱧ ᱞᱟᱹᱭᱟ᱾ ᱦᱮᱸ, ᱟᱹᱰᱤ ᱦᱟᱦᱟᱲᱟᱜ ᱠᱟᱛᱷᱟ ᱠᱟᱱᱟ᱾ ᱵᱟᱝ ᱵᱟᱲᱟᱭ ᱠᱷᱟᱹᱛᱤᱨ ᱛᱮ ᱥᱴᱩᱰᱮᱱᱴᱥ ᱠᱚᱣᱟᱜ ᱟᱹᱰᱤ ᱟᱭᱢᱟ ᱯᱨᱚᱵᱞᱮᱢ ᱦᱩᱭᱩᱜᱼᱟ, ᱡᱮ ᱩᱱᱠᱩ ᱰᱟᱦᱟᱨ ᱠᱚ ᱵᱟᱲᱟᱭ ᱵᱟᱹᱱᱩᱜ ᱛᱟᱠᱚᱣᱟ᱾ ᱛᱤᱦᱤᱧ ᱫᱚ ᱢᱤᱫᱴᱮᱡ ᱦᱚᱯᱚᱱ ᱦᱚᱯᱚᱱ ᱟᱞᱳᱪᱚᱱᱟ ᱠᱟᱱ ᱜᱮᱭᱟ᱾ ᱱᱚᱣᱟ ᱫᱚ ᱦᱩᱭᱩᱜ ᱠᱟᱱᱟ ᱡᱮ ᱩᱪᱪᱚ ᱢᱟᱫᱽᱫᱷᱚᱢᱤᱠ ᱯᱚᱨᱮ ᱡᱷᱚᱛᱚ ᱦᱚᱲ ᱪᱮᱫ ᱞᱮᱠᱟ ᱠᱟᱛᱮ ᱵᱚᱱ ᱤᱧᱡᱤᱱᱤᱭᱟᱨ ᱵᱚᱱ ᱦᱩᱭ ᱫᱟᱲᱮᱭᱟᱜᱼᱟ᱾ ᱟᱭᱢᱟ ᱜᱤᱫᱽᱨᱟᱹ ᱠᱚᱣᱟᱜ ᱡᱟᱦᱟᱸ ᱫᱚ ᱱᱚᱜᱼᱚᱭ ᱢᱟᱫᱽᱫᱷᱚᱢᱤᱠ ᱵᱚᱱ ᱯᱟᱥ ᱠᱮᱫᱟ, ᱢᱟᱫᱽᱫᱷᱚᱢᱤᱠ ᱯᱟᱥ ᱯᱚᱨᱮ ᱱᱤᱛᱚᱜ ᱨᱮᱜᱮ ᱠᱩᱠᱢᱩ ᱫᱚ ᱨᱟᱹᱯᱩᱫ ᱟᱠᱟᱱ ᱛᱟᱵᱚᱱᱟ ᱡᱮ ᱢᱮᱱᱛᱮ ᱤᱧ ᱫᱚ ᱤᱧᱡᱤᱱᱤᱭᱟᱨ ᱠᱚᱜ ᱟᱹᱧ, ᱤᱧᱡᱤᱱᱤᱭᱟᱨ ᱵᱟᱹᱧ ᱤᱧᱡᱤᱱᱤᱭᱟᱨ ᱫᱟᱲᱮᱭᱟᱫᱟ, ᱛᱟᱦᱚᱞᱮ ᱪᱮᱫ ᱞᱮᱠᱟ ᱠᱟᱛᱮ ᱤᱧᱡᱤᱱᱤᱭᱟᱨᱚᱜ ᱟᱹᱧ? ᱟᱨ ᱱᱚᱰᱮ ᱜᱮ ᱠᱩᱠᱢᱩ ᱨᱟᱹᱯᱩᱫ ᱮᱱ ᱛᱤᱧᱟᱹ, ᱯᱟᱲᱦᱟᱣ ᱫᱚᱧ ᱵᱟᱹᱜᱤᱭᱟ᱾ ᱵᱟᱝ, ᱚᱠᱚᱭ ᱦᱚᱸ ᱯᱟᱲᱦᱟᱣ ᱫᱚ ᱟᱞᱚᱯᱮ ᱵᱟᱹᱜᱤ ᱛᱟᱵᱚᱱᱟ᱾ ᱰᱟᱦᱟᱨ ᱫᱚ ᱢᱤᱫᱴᱮᱡ ᱠᱟᱱ ᱜᱮᱭᱟ, ᱚᱱᱟ ᱰᱟᱦᱟᱨ ᱫᱚ ᱦᱩᱭᱩᱜ ᱠᱟᱱᱟ ᱯᱚᱞᱤᱴᱮᱠᱱᱤᱠ᱾ ᱯᱚᱞᱤᱴᱮᱠᱱᱤᱠ ᱯᱟᱲᱦᱟᱣ ᱛᱟᱞᱟᱨᱮ ᱟᱵᱚ ᱵᱚᱱ ᱵᱟᱲᱟᱭᱟᱵᱚᱱ ᱡᱮ ᱯᱚᱞᱤᱴᱮᱠᱱᱤᱠ ᱟᱢᱮᱢ ᱯᱟᱲᱦᱟᱣ ᱞᱮᱱᱠᱷᱟᱡ ᱫᱚ ᱟᱢ ᱡᱟᱦᱟᱸ 3 ᱵᱚᱪᱷᱚᱨ ᱨᱮᱭᱟᱜ ᱠᱳᱨᱥ ᱠᱟᱱᱟ, 3 ᱵᱚᱪᱷᱚᱨ ᱨᱮᱭᱟᱜ ᱠᱳᱨᱥ ᱮᱢ ᱯᱟᱲᱦᱟᱣ ᱯᱚᱨᱮ ᱟᱨᱚ ᱟᱢ ᱞᱟᱦᱟ ᱥᱮᱫ ᱯᱟᱲᱦᱟᱜ ᱨᱮᱭᱟᱜ ᱥᱩᱡᱳᱜᱽ ᱮᱢ ᱧᱟᱢᱟ ᱟᱢᱟᱜ ᱨᱮᱡᱟᱞᱴ ᱨᱮᱭᱟᱜ ᱵᱷᱤᱛᱛᱤ ᱠᱟᱛᱮ᱾ ᱛᱚ ᱱᱚᱜᱼᱚᱭ ᱡᱮ 3 ᱵᱚᱪᱷᱚᱨ ᱯᱟᱲᱦᱟᱣ ᱯᱚᱨᱮ ᱟᱢ ᱡᱚᱠᱷᱚᱱ ᱦᱟᱸᱜ ᱮᱢ ᱪᱟᱞᱟᱜ ᱟᱢ ᱞᱟᱦᱟ ᱥᱮᱫ, ᱛᱚᱠᱷᱚᱱ ᱟᱢᱟᱜ ᱫᱚ ᱢᱤᱫᱴᱮᱡ ᱵᱤᱴᱮᱠ ᱤᱧᱡᱤᱱᱤᱭᱟᱨ ᱥᱚᱢᱚᱛᱩᱞᱞᱚ ᱨᱮᱢ ᱞᱮᱠᱷᱟᱜ ᱟᱢ᱾ ᱛᱚ ᱚᱱᱠᱟᱜᱮ ᱟᱨᱚ ᱚᱱᱟ ᱯᱚᱨᱮ ᱦᱚᱸᱢ ᱯᱟᱲᱦᱟᱣ ᱫᱟᱲᱮᱭᱟᱜ ᱟᱢ, ᱯᱟᱲᱦᱟᱣ ᱨᱮᱭᱟᱜ ᱢᱩᱪᱟᱹᱫ ᱵᱟᱹᱱᱩᱜᱼᱟ᱾ ᱛᱚ ᱡᱚᱛᱚ ᱦᱚᱲ ᱜᱮ ᱤᱧᱡᱤᱱᱤᱭᱟᱨ ᱯᱮ ᱦᱩᱭ ᱫᱟᱲᱮᱭᱟᱜᱼᱟ ᱯᱮ᱾ ᱱᱚᱜᱼᱚᱭ ᱡᱮ ᱡᱟᱦᱟᱸ ᱰᱟᱦᱟᱨᱤᱧ ᱞᱟᱹᱭ ᱠᱮᱫᱟ, ᱢᱮᱱᱠᱷᱟᱱ ᱱᱤᱛᱚᱜ ᱫᱚ HS ᱯᱚᱨᱡᱚᱱᱛᱚ ᱛᱚ ᱯᱟᱲᱦᱟᱜ ᱦᱩᱭᱩᱜᱼᱟ᱾ HS ᱯᱚᱨᱡᱚᱱᱛᱚ ᱵᱟᱢ ᱯᱟᱲᱦᱟᱣ ᱞᱮᱱᱠᱷᱟᱱ ᱫᱚ ᱪᱮᱫ ᱞᱮᱠᱟ ᱠᱟᱛᱮᱫ ᱮᱢ ᱤᱧᱡᱤᱱᱤᱭᱟᱨᱚᱜ ᱟᱢ? ᱛᱚ ᱯᱟᱹᱴᱷᱩᱣᱟᱹ ᱠᱚ, ᱮᱠᱫᱚᱢ ᱢᱚᱱᱮ ᱟᱞᱚᱯᱮ ᱵᱟᱹᱲᱤᱡ ᱛᱟᱵᱚᱱᱟ, ᱡᱚᱛᱚ ᱦᱚᱲ ᱜᱮᱯᱮ ᱤᱧᱡᱤᱱᱤᱭᱟᱨ ᱫᱟᱲᱮᱭᱟᱜᱼᱟ ᱯᱮ ᱱᱚᱜᱼᱚ ᱱᱚᱣᱟ ᱰᱟᱦᱟᱨ ᱡᱩᱫᱤ ᱯᱮ ᱟᱯᱚᱱᱟᱯᱮ ᱟᱨ ᱢᱚᱱᱮ ᱵᱟᱝ ᱵᱟᱹᱲᱤᱡ ᱠᱟᱛᱮᱫ HS ᱯᱚᱨᱡᱚᱱᱛᱚ ᱯᱮ ᱯᱟᱲᱦᱟᱣ ᱛᱟᱵᱚᱱᱟᱯᱮ᱾ ᱢᱟ ᱛᱟᱦᱞᱮ ᱥᱟᱱᱟᱢ ᱠᱚᱜᱮ ᱡᱚᱦᱟᱨ᱾